ᱩᱱᱤᱭᱟᱜ ᱫᱨᱤᱥᱴᱤ ᱟᱠᱚᱨᱥᱚᱱ ᱠᱮᱫᱟᱞᱮ ᱮᱵᱚᱝ ᱟᱥᱟᱢ ᱥᱚᱨᱠᱟᱨ ᱴᱷᱮᱱ ᱱᱚᱣᱟ ᱡᱟᱛᱮ ᱥᱟᱵ ᱨᱟᱠᱟᱵ ᱢᱟᱭ, ᱚᱱᱟ ᱠᱟᱛᱷᱟ ᱠᱚ ᱛᱮᱦᱮᱧ ᱞᱮ ᱜᱟᱞᱢᱟᱨᱟᱣ ᱮᱱᱟ᱾ ᱟᱫᱚ ᱠᱷᱟᱴᱚ ᱧᱚᱜ ᱛᱮᱜᱮ ᱜᱟᱞᱢᱟᱨᱟᱣ᱾ ᱡᱟᱦᱟᱸ ᱠᱚ ᱡᱮᱨᱮᱫ ᱟᱠᱟᱫ ᱠᱚᱣᱟ ᱠᱚ, ᱚᱲᱟᱜ ᱠᱚ ᱨᱟᱹᱯᱩᱫ ᱟᱠᱟᱫᱟ, ᱡᱮᱨᱮᱫ ᱟᱠᱟᱫᱟ ᱠᱚ, ᱠᱩᱢᱵᱽᱲᱩ ᱟᱠᱟᱫᱟ ᱠᱚ, ᱯᱞᱟᱥ ᱫᱟᱞ ᱠᱚ ᱡᱚᱢ ᱟᱠᱟᱫᱟ᱾ ᱚᱱᱛᱮ ᱨᱮᱦᱚᱸ ᱥᱚᱨᱠᱟᱨ ᱟᱵᱟᱨ ᱯᱟᱞᱴᱟ ᱜᱮ ᱮᱨᱮᱥᱴ ᱟᱠᱟᱫ ᱠᱚᱣᱟ, 19 ᱡᱚᱱ ᱮᱨᱮᱥᱴ ᱢᱮᱱᱟᱜ ᱠᱚᱣᱟ ᱱᱤᱛᱚᱜ, ᱟᱥᱟᱢ ᱥᱚᱨᱠᱟᱨ ᱮᱨᱮᱥᱴ ᱟᱠᱟᱫ ᱠᱚᱣᱟ᱾ ᱱᱩᱠᱩ ᱡᱟᱦᱟᱸᱭ ᱵᱚᱰᱚ ᱡᱟᱹᱛᱤ ᱡᱮᱢᱚᱱ ᱩᱱᱠᱩᱣᱟᱜ ᱡᱟᱦᱟᱸᱭ ᱠᱚᱠᱚ ᱡᱮᱞ ᱟᱠᱟᱫ ᱠᱚᱣᱟ, ᱱᱤᱛᱚᱜ ᱫᱷᱟᱹᱨᱤᱡ ᱡᱟᱦᱟᱸ ᱠᱷᱚᱵᱚᱨ ᱧᱟᱢ ᱟᱠᱟᱱᱟ, 19 ᱡᱚᱱ ᱠᱚ ᱡᱮᱞ ᱟᱠᱟᱫ ᱠᱚᱣᱟ, ᱚᱨᱛᱷᱟᱛ ᱥᱟᱵ ᱟᱠᱟᱫ ᱠᱚᱣᱟ, ᱮᱨᱮᱥᱴ ᱟᱠᱟᱫ ᱠᱚᱣᱟ ᱠᱚ, ᱩᱱᱠᱩ ᱡᱟᱛᱮ ᱢᱩᱠᱛᱤ ᱠᱚ ᱧᱟᱢ ᱢᱟ᱾ ᱟᱨ ᱡᱟᱦᱟᱸ ᱥᱟᱱᱟᱢ ᱠᱚᱜᱮ ᱥᱟᱹᱜᱩᱱ ᱡᱚᱦᱟᱨ᱾ ᱩᱫᱚᱭ ᱴᱩᱰᱩ ᱭᱩᱴᱤᱭᱩᱵᱽ ᱪᱮᱱᱮᱞ ᱯᱟᱦᱴᱟ ᱠᱷᱚᱱ ᱛᱮᱦᱮᱧ United Forum of All Adivasi Organization ᱠᱷᱚᱱ ᱜᱚᱢᱠᱮ ᱠᱚᱠᱚ ᱦᱮᱡ ᱟᱠᱟᱱ ᱟᱥᱟᱢ ᱵᱷᱚᱵᱚᱱ ᱨᱮ ᱟᱥᱟᱢ ᱨᱮᱱᱟᱜ ᱜᱷᱚᱴᱚᱱᱟ ᱤᱫᱤ ᱠᱟᱛᱮ ᱜᱚᱱᱚ ᱰᱮᱯᱩᱴᱮᱥᱚᱱ ᱠᱚ ᱮᱢᱮᱜᱼᱟ᱾ ᱟᱫᱚ ᱱᱚᱣᱟ ᱫᱚᱵᱚᱱ ᱵᱟᱰᱟᱭ ᱜᱮᱭᱟ, ᱱᱚᱣᱟ ᱡᱟᱦᱟᱸ ᱜᱷᱚᱴᱚᱱᱟ ᱜᱷᱚᱴᱟᱣ ᱠᱟᱱᱟ ᱟᱥᱟᱢ ᱨᱮ, ᱱᱚᱣᱟ ᱫᱚ 1994 ᱥᱟᱞ ᱠᱷᱚᱱ ᱜᱮ ᱟᱵᱚ ᱟᱹᱫᱤᱵᱟᱹᱥᱤ ᱠᱚ ᱪᱮᱛᱟᱱ ᱨᱮ ᱟᱨ ᱵᱚᱨᱚ ᱡᱟᱹᱛᱤ ᱠᱚ ᱟᱛᱮᱫ ᱵᱟᱠᱚ ᱜᱟᱯᱟᱱ ᱠᱟᱱ ᱥᱮ ᱪᱮᱫ ᱠᱚ ᱪᱤᱠᱟᱹ ᱠᱟᱱᱟ, ᱚᱱᱟ ᱪᱮᱛᱟᱱ ᱨᱮ ᱟᱹᱰᱤ ᱫᱤᱱ ᱠᱷᱚᱱ ᱜᱮ ᱦᱩᱭᱩᱜ ᱠᱟᱱᱟ, ᱜᱷᱚᱴᱚᱱᱟ ᱜᱷᱚᱴᱟᱣ ᱟᱠᱟᱱᱟ᱾ ᱟᱫᱚ ᱱᱚᱣᱟ ᱜᱷᱚᱴᱚᱱᱟ ᱜᱮ ᱪᱮᱫ ᱜᱷᱚᱴᱟᱣ ᱮᱱᱟ ᱟᱨ ᱪᱮᱫ ᱟᱥᱟᱢ ᱥᱚᱨᱠᱟᱨ ᱴᱷᱮᱱ ᱪᱮᱫ ᱫᱟᱹᱵᱤ ᱠᱚ ᱫᱟᱣᱟ ᱠᱚ ᱮᱢ ᱠᱮᱜᱼᱟ, ᱚᱱᱟ ᱜᱮ ᱫᱮᱞᱟ ᱵᱚᱱ ᱟᱸᱡᱚᱢ ᱞᱮᱜᱮ᱾ ᱱᱚᱣᱟ ᱵᱷᱤᱰᱤᱭᱳ ᱧᱮᱞ ᱢᱩᱪᱟᱹᱫ ᱯᱮ ᱟᱨ ᱥᱟᱱᱟᱢ ᱠᱚᱴᱷᱮᱱ ᱥᱮᱭᱟᱨ ᱯᱮ ᱟᱨ ᱡᱚᱛᱚ ᱠᱚᱜᱮ ᱵᱟᱲᱟᱭ ᱦᱚᱪᱚ ᱠᱚ ᱯᱮ᱾ ᱢᱟ ᱛᱟᱦᱚᱞᱮ ᱥᱟᱱᱟᱢ ᱠᱚᱜᱮ ᱡᱚᱦᱟᱨ᱾ ᱤᱧ ᱰᱚᱠᱴᱚᱨ ᱥᱩᱵᱳᱫᱷ ᱦᱟᱸᱥᱫᱟ, United Forum of All Adivasi Organization ᱨᱤᱱᱤᱡ ᱡᱚᱭᱮᱱᱴ ᱠᱚᱱᱵᱷᱮᱱᱟᱨ᱾ ᱛᱮᱦᱮᱧ ᱱᱚᱣᱟ ᱟᱥᱟᱢ ᱵᱷᱚᱵᱚᱱ ᱨᱮ ᱱᱚᱰᱮ ᱤᱱᱪᱟᱨᱡᱽ ᱴᱷᱮᱱ ᱤᱭᱩᱯᱷᱟᱣ ᱠᱷᱚᱱ ᱢᱤᱫᱴᱟᱝ ᱢᱮᱢᱳᱨᱮᱱᱰᱟᱢ ᱥᱟᱵᱢᱤᱴ ᱦᱩᱭᱱᱟ᱾ ᱡᱚᱛᱚ ᱠᱚᱯᱮ ᱵᱟᱲᱟᱭ ᱛᱟᱵᱚᱱᱟ, ᱪᱟᱞᱟᱣᱮᱱ 19 ᱡᱟᱱᱩᱣᱟᱨᱤ ᱥᱟᱱᱛᱟᱲ ᱨᱮᱱ ᱰᱟᱝᱨᱤ ᱠᱩᱢᱵᱽᱲᱩ ᱠᱷᱟᱹᱛᱤᱨ ᱛᱮ ᱱᱩᱠᱩ ᱡᱟᱦᱟᱸᱭ ᱜᱳᱥᱴᱤ ᱠᱚ ᱠᱩᱢᱵᱽᱲᱩ ᱞᱮᱫ ᱠᱚᱣᱟ, ᱵᱳᱰᱳ ᱠᱚᱢᱤᱭᱩᱱᱤᱴᱤ, ᱩᱱᱠᱩ ᱥᱟᱶ ᱢᱤᱫᱴᱟᱝ ᱥᱚᱝᱜᱷᱟᱛ ᱦᱩᱭᱱᱟ᱾ ᱟᱫᱚ ᱚᱱᱟ ᱨᱮᱱᱟᱜ ᱛᱚᱸᱜᱮ ᱞᱮᱠᱟ ᱛᱮᱜᱮ ᱥᱟᱱᱛᱟᱲᱟᱜ 30ᱴᱤ ᱚᱲᱟᱜ ᱠᱚ ᱟᱛᱟᱨᱟᱜ ᱛᱟᱦᱮᱸᱫ ᱟᱨ ᱥᱟᱱᱛᱟᱲ ᱪᱮᱛᱟᱱ ᱨᱮ ᱟᱹᱰᱤ ᱱᱟᱦᱟᱪᱟᱨ ᱦᱩᱭᱱᱟ᱾ ᱟᱫᱚ ᱟᱹᱰᱤ ᱫᱩᱠ ᱨᱮᱱᱟᱜ ᱠᱟᱛᱷᱟ, ᱡᱟᱦᱟᱸᱭ ᱠᱚ ᱱᱟᱦᱟᱪᱟᱨ ᱠᱮᱫᱟ ᱩᱱᱠᱩ ᱫᱚ ᱵᱟᱠᱚ ᱮᱨᱮᱥᱴ ᱞᱮᱫ ᱠᱚᱣᱟ, ᱡᱟᱦᱟᱸᱭ ᱪᱮᱛᱟᱱ ᱨᱮ ᱱᱟᱦᱟᱪᱟᱨ ᱦᱩᱭᱱᱟ ᱩᱱᱠᱩ ᱠᱚ ᱮᱨᱮᱥᱴ ᱟᱠᱟᱫ ᱠᱚᱣᱟ᱾ ᱱᱤᱛ ᱦᱚᱸ ᱚᱲᱟᱜ ᱫᱩᱣᱟᱹᱨ ᱠᱷᱚᱱ ᱠᱚ ᱞᱟᱜᱟᱭᱮᱫ ᱠᱚᱣᱟ, ᱥᱚᱨᱠᱟᱨ ᱪᱮᱫ ᱦᱚᱸ ᱵᱟᱭ ᱪᱤᱠᱟᱹᱭᱮᱫᱟ᱾ ᱦᱚᱸᱜᱼᱚ ᱱᱚᱣᱟ ᱯᱨᱚᱴᱮᱥᱴ ᱛᱮᱜᱮ ᱛᱮᱦᱮᱧ ᱤᱭᱩᱯᱷᱟᱣ ᱠᱷᱚᱱ ᱱᱚᱰᱮ ᱢᱮᱢᱳᱨᱮᱱᱰᱟᱢ ᱡᱚᱢᱟ ᱫᱚ ᱦᱮᱡ ᱦᱩᱭ ᱞᱮᱱᱟ᱾ ᱠᱷᱟᱴᱚ ᱛᱮ ᱠᱤᱪᱷᱩ ᱯᱨᱚᱵᱞᱮᱢ ᱠᱚ ᱚᱸᱰᱮ ᱮᱢ ᱦᱩᱭ ᱠᱟᱱᱟ, ᱯᱨᱚᱵᱞᱮᱢ ᱨᱮᱱᱟᱜ ᱥᱚᱢᱟᱫᱷᱟᱱ ᱠᱚ ᱮᱢ ᱦᱩᱭ ᱠᱟᱱᱟ᱾ ᱢᱮᱱᱠᱷᱟᱱ ᱩᱱᱤ ᱥᱟᱶ ᱱᱚᱣᱟ ᱦᱚᱸᱞᱮ ᱜᱟᱞᱢᱟᱨᱟᱣ ᱮᱱᱟ, ᱛᱮᱦᱮᱧ 1996 ᱥᱟᱞ ᱠᱷᱚᱱ ᱟᱥᱟᱢ ᱨᱮ ᱱᱚᱣᱟ ᱯᱨᱚᱵᱞᱮᱢ ᱫᱚ ᱢᱤᱫ ᱞᱮᱛᱟᱲ ᱪᱟᱞᱟᱜ ᱠᱟᱱᱟ᱾ ᱫᱤᱥᱚᱢ ᱯᱷᱩᱨᱜᱟᱹᱞ ᱯᱚᱨᱮ ᱠᱷᱚᱱ ᱜᱮ ᱚᱸᱰᱮ ᱢᱤᱫᱴᱟᱝ ᱮᱛᱷᱱᱤᱠ ᱠᱚᱱᱯᱷᱞᱤᱠᱴ ᱪᱟᱞᱟᱜ ᱠᱟᱱᱟ, ᱢᱟᱱᱮ ᱟᱹᱫᱤᱵᱟᱹᱥᱤ ᱟᱹᱫᱤᱵᱟᱹᱥᱤ ᱢᱚᱫᱽᱫᱷᱮ ᱢᱤᱫᱴᱟᱝ ᱮᱯᱮᱨᱦᱮᱸᱰᱮᱡ ᱪᱟᱞᱟᱜ ᱠᱟᱱᱟ᱾ ᱟᱫᱚ ᱱᱚᱣᱟ ᱨᱮ ᱱᱟᱦᱟᱜ ᱵᱤᱫᱟᱹᱞ ᱨᱮ ᱧᱮᱞᱚᱜ ᱠᱟᱱᱟ ᱟᱹᱰᱤ ᱡᱟᱹᱥᱛᱤ ᱠᱟᱭᱛᱮ ᱥᱟᱱᱛᱟᱲ ᱡᱟᱹᱛ ᱠᱚ ᱴᱟᱨᱜᱮᱴᱮᱰ ᱠᱚᱣᱟ, ᱪᱮᱫᱟᱜ ᱥᱮ ᱥᱟᱱᱛᱟᱲᱟᱜ ᱫᱚ ᱚᱸᱰᱮ ᱦᱟᱥᱟ ᱢᱮᱱᱟᱜᱼᱟ, ᱟᱨ ᱦᱟᱥᱟ ᱨᱮᱡ ᱞᱟᱹᱜᱤᱫ ᱱᱚᱣᱟ ᱫᱚ ᱠᱚ ᱠᱩᱨᱩᱢᱩᱴᱩᱭᱮᱫᱟ᱾ ᱡᱟᱦᱟᱱᱟᱜ ᱢᱤᱫᱴᱟᱝ ᱥᱩᱥᱤ ᱛᱮᱜᱮ ᱠᱟᱹᱭᱡᱟᱹ ᱠᱷᱟᱹᱯᱟᱹᱨᱤ ᱦᱩᱭ ᱟᱠᱟᱱ ᱥᱮ ᱚᱸᱰᱮ ᱩᱱᱠᱩ ᱵᱳᱰᱳ ᱧᱩᱛᱩᱢᱟᱱ ᱢᱤᱫᱴᱟᱝ ᱟᱹᱫᱤᱵᱟᱹᱥᱤ ᱜᱳᱥᱴᱤ ᱱᱩᱠᱩ ᱠᱚ ᱟᱠᱨᱚᱢᱚᱱᱮᱫ ᱠᱚᱣᱟ᱾ ᱱᱚᱣᱟ ᱤᱫᱤ ᱠᱟᱛᱮ ᱜᱮ ᱟᱞᱮ ᱩᱱᱤᱭᱟᱜ ᱫᱨᱤᱥᱴᱤ ᱟᱠᱚᱨᱥᱚᱱ ᱠᱮᱫᱟᱞᱮ ᱮᱵᱚᱝ ᱟᱥᱟᱢ ᱥᱚᱨᱠᱟᱨ ᱴᱷᱮᱱ ᱱᱚᱣᱟ ᱡᱟᱛᱮ ᱥᱟᱵ ᱨᱟᱠᱟᱵ ᱢᱟᱭ, ᱚᱱᱟ ᱠᱟᱛᱷᱟ ᱠᱚ ᱛᱮᱦᱮᱧ ᱞᱮ ᱜᱟᱞᱢᱟᱨᱟᱣ ᱮᱱᱟ᱾ ᱟᱫᱚ ᱠᱷᱟᱴᱚ ᱧᱚᱜ ᱛᱮᱜᱮ ᱜᱟᱞᱢᱟᱨᱟᱣ ᱦᱩᱭᱱᱟ, ᱪᱮᱫᱟᱜ ᱥᱮ ᱩᱱᱤ ᱚᱯᱷᱤᱥᱟᱨ ᱦᱚᱸ ᱛᱮᱦᱮᱧ ᱜᱮ ᱚᱠᱟᱛᱮ ᱩᱰᱩᱠᱚᱜ ᱞᱟᱹᱜᱤᱫ ᱟᱭ, ᱟᱫᱚ ᱵᱮᱥᱤ ᱴᱟᱭᱤᱢ ᱫᱚ ᱵᱟᱭ ᱮᱢ ᱞᱮᱫᱟ᱾ ᱦᱚᱭᱛᱳ ᱤᱱᱠᱟᱹ ᱟᱫᱷ ᱜᱷᱚᱱᱴᱟ ᱜᱟᱱ ᱞᱮ ᱜᱟᱞᱢᱟᱨᱟᱣ ᱞᱮᱱᱟ᱾ ᱛᱚᱵᱮ ᱟᱨᱦᱚᱸ ᱛᱟᱭᱚᱢ ᱫᱟᱨᱟᱢ ᱨᱮ ᱱᱚᱣᱟ ᱫᱚ ᱧᱟᱯᱟᱢ ᱛᱮᱜᱮ ᱦᱩᱭᱩᱜ ᱛᱟᱵᱚᱱᱟ᱾ ᱟᱫᱚ ᱞᱟᱹᱭ ᱠᱟᱫᱟᱭ CM ᱥᱟᱶ ᱦᱚᱸ ᱟᱯᱮ ᱧᱟᱯᱟᱢ, ᱟᱞᱮ ᱞᱮ ᱞᱟᱹᱭ ᱫᱟ CM ᱥᱟᱶ ᱡᱩᱫᱤ ᱧᱟᱯᱟᱢ ᱠᱷᱟᱱ ᱪᱮᱫ ᱪᱮᱫ ᱯᱨᱚᱥᱮᱥ ᱠᱚ ᱡᱚᱛᱚ ᱞᱮ ᱠᱩᱞᱤ ᱠᱮᱫᱮᱭᱟ, ᱚᱱᱟ ᱦᱚᱸ ᱞᱟᱹᱭ ᱫᱚ ᱞᱟᱹᱭ ᱠᱮᱫ ᱜᱮᱭᱟ᱾ ᱟᱫᱚ ᱱᱤᱭᱟᱹ ᱜᱮ ᱠᱟᱛᱷᱟ ᱡᱮ ᱟᱵᱚ ᱢᱤᱫᱴᱟᱝ ᱫᱚ ᱯᱨᱚᱴᱮᱥᱴ ᱠᱮᱫᱟ ᱵᱚᱱ ᱱᱚᱣᱟ ᱵᱷᱟᱨᱚᱛ ᱵᱚᱨᱥᱚ ᱨᱮᱱᱟᱜ ᱯᱚᱥᱪᱤᱢ ᱵᱟᱝᱞᱟ ᱨᱟᱡᱽᱡᱚ ᱠᱷᱚᱱ, ᱡᱮᱦᱮᱛᱩ ᱟᱥᱟᱢ ᱦᱚᱸ ᱵᱷᱟᱨᱚᱛ ᱨᱮᱱᱟᱜ ᱢᱤᱫᱴᱟᱝ ᱨᱟᱡᱽᱡᱚ ᱠᱟᱱᱟ᱾ ᱟᱫᱚ ᱱᱚᱣᱟ ᱫᱚ ᱢᱤᱫᱴᱟᱝ ᱵᱷᱟᱜᱮ ᱢᱤᱫᱴᱟᱝ ᱥᱟᱭᱤᱰ ᱠᱟᱱᱟ ᱡᱮ ᱟᱵᱚ ᱢᱤᱫᱴᱟᱝ ᱵᱚᱱ ᱩᱱᱠᱩᱣᱟᱜ ᱫᱩᱠ ᱨᱮ ᱩᱱᱠᱩ ᱥᱟᱶ ᱛᱮᱵᱚᱱ ᱛᱤᱸᱜᱩᱱ ᱠᱟᱱᱟ᱾ ᱛᱚᱵᱮ ᱟᱨᱚ ᱥᱟᱸᱜᱮ ᱧᱚᱜ ᱟᱵᱚᱨᱮᱱ ᱦᱚᱲ ᱠᱚ ᱦᱮᱡ ᱞᱮᱠᱷᱟᱱ ᱟᱨᱦᱚᱸ ᱵᱷᱟᱜᱮ ᱠᱚᱜ ᱜᱮᱭᱟ᱾ ᱢᱟ ᱱᱤᱛᱚᱜ ᱫᱚ ᱱᱤᱭᱟᱹ ᱴᱩᱠᱩᱧ ᱞᱟᱹᱭᱮᱫ ᱛᱟᱢᱟ, ᱥᱟᱱᱟᱢ ᱠᱚᱜᱮ ᱡᱚᱦᱟᱨ᱾ ᱟᱥᱟᱢ ᱵᱷᱚᱵᱚᱱ ᱠᱳᱞᱠᱟᱛᱟ ᱨᱮᱞᱮ ᱦᱮᱡ ᱞᱮᱱᱟ, United Forum of All Adivasi Organization ᱯᱟᱦᱴᱟ ᱠᱷᱚᱱ ᱯᱨᱚᱛᱤᱱᱤᱫᱷᱤ ᱰᱮᱯᱩᱴᱮᱥᱚᱱ ᱮᱢ ᱦᱩᱭᱱᱟ᱾ ᱥᱟᱱᱟᱢ ᱦᱚᱲ ᱜᱮᱵᱚᱱ ᱵᱟᱲᱟᱭ ᱠᱟᱫᱟ ᱚᱞᱨᱮᱰᱤ ᱡᱮ ᱯᱟᱨᱚᱢᱮᱱ 19 ᱛᱟᱹᱨᱤᱠᱷ ᱦᱤᱞᱳᱜ ᱟᱥᱟᱢ ᱨᱮ ᱡᱟᱦᱟᱸ ᱜᱷᱚᱴᱚᱱᱟ ᱜᱷᱚᱴᱟᱣ ᱠᱟᱱᱟ, ᱚᱨᱛᱷᱟᱛ ᱥᱟᱱᱛᱟᱲ ᱥᱮ ᱟᱹᱫᱤᱵᱟᱹᱥᱤ ᱪᱮᱛᱟᱱ ᱨᱮ ᱡᱟᱦᱟᱸ ᱱᱟᱦᱟᱪᱟᱨ ᱚᱛᱛᱟᱪᱟᱨ ᱦᱩᱭ ᱠᱟᱱᱟ, ᱡᱟᱦᱟᱸ ᱫᱚ ᱚᱲᱟᱜ ᱫᱩᱣᱟᱹᱨ ᱠᱚᱠᱚ ᱟᱛᱟᱨ ᱟᱠᱟᱫ ᱛᱟᱠᱚᱣᱟ, ᱚᱱᱟ ᱠᱚ ᱯᱨᱚᱛᱤᱵᱟᱫ ᱞᱟᱹᱜᱤᱫ ᱛᱮᱜᱮ ᱚᱱᱟ ᱠᱚᱨᱮᱱᱟᱜ ᱱᱚᱰᱮ ᱟᱥᱟᱢ ᱵᱷᱚᱵᱚᱱ ᱯᱟᱦᱴᱟ ᱠᱷᱚᱱ ᱟᱥᱟᱢ ᱜᱚᱵᱷᱢᱮᱱᱴ ᱴᱷᱮᱱ ᱢᱤᱫᱴᱮᱱ ᱪᱤᱴᱷᱤ ᱞᱮ ᱠᱳᱞ ᱮᱫᱟ ᱡᱮ ᱪᱮᱫ ᱞᱮᱠᱟ ᱚᱵᱚᱥᱛᱷᱟ ᱨᱮ ᱢᱮᱱᱟᱜ ᱠᱚᱣᱟ, ᱩᱱᱠᱩᱣᱟᱜ ᱡᱮᱢᱚᱱ ᱱᱤᱨᱟᱯᱚᱛᱛᱟ ᱨᱮ ᱵᱮᱯᱟᱨ ᱛᱟᱦᱮᱱ ᱢᱟ, ᱩᱱᱠᱩ ᱚᱲᱟᱜ ᱫᱩᱣᱟᱹᱨ ᱠᱚ ᱡᱩᱛ ᱟᱠᱚ ᱢᱟ, ᱡᱮᱢᱚᱱ ᱩᱱᱠᱩᱣᱟᱜ ᱡᱟᱦᱟᱸᱭ ᱠᱚᱠᱚ ᱡᱮᱞ ᱟᱠᱟᱫ ᱠᱚᱣᱟ, ᱱᱤᱛᱚᱜ ᱫᱷᱟᱹᱨᱤᱡ ᱡᱟ ᱠᱷᱚᱵᱚᱨ ᱧᱟᱢ ᱟᱠᱟᱱᱟ, 19 ᱡᱚᱱ ᱠᱚ ᱡᱮᱞ ᱟᱠᱟᱫ ᱠᱚᱣᱟ, ᱚᱨᱛᱷᱟᱛ ᱥᱟᱵ ᱟᱠᱟᱫ ᱠᱚᱣᱟ, ᱮᱨᱮᱥᱴ ᱟᱠᱟᱫ ᱠᱚᱣᱟ ᱠᱚ, ᱩᱱᱠᱩ ᱡᱟᱛᱮ ᱢᱩᱠᱛᱤ ᱠᱚ ᱧᱟᱢ ᱢᱟ᱾ ᱟᱨ ᱡᱟᱦᱟᱸ ᱠᱟᱹᱭᱫᱷᱤ ᱚᱯᱚᱨᱟᱫᱷᱤ ᱠᱟᱱᱟ ᱠᱚ, ᱡᱟᱦᱟᱸ ᱡᱟᱹᱛᱤ ᱜᱮ ᱦᱩᱭᱩᱜ ᱠᱟᱹᱭᱫᱷᱤ, ᱩᱱᱠᱩ ᱡᱮᱢᱚᱱ ᱠᱚ ᱥᱟᱵ ᱠᱚᱢᱟ ᱞᱚᱜᱚᱱ ᱮᱵᱚᱝ ᱯᱩᱨᱱᱟᱝᱜᱚ ᱛᱚᱫᱚᱱᱛᱚ ᱠᱟᱛᱮ ᱟᱨ ᱩᱱᱠᱩᱣᱟᱜ ᱱᱤᱨᱟᱯᱚᱛᱛᱟ ᱥᱩᱱᱤᱥᱪᱤᱛ ᱡᱮᱢᱚᱱ ᱦᱩᱭᱩᱜ ᱛᱟᱠᱚ ᱢᱟ, ᱱᱚᱜᱼᱚ ᱱᱟ ᱠᱚ ᱟᱛᱮ ᱜᱮ ᱩᱱᱠᱩᱣᱟᱜ ᱡᱚᱢ ᱧᱩ ᱠᱷᱚᱱ ᱟᱨᱟᱢᱵᱷᱚ ᱠᱟᱛᱮ ᱡᱟᱭ ᱡᱟᱵᱚᱛᱤ ᱡᱤᱵᱚᱱ ᱡᱤᱵᱤᱠᱟ ᱨᱮᱭᱟᱜ ᱡᱟᱦᱟᱸ ᱜᱮ ᱫᱚᱨᱠᱟᱨ ᱢᱮᱱᱟᱜᱼᱟ, ᱮᱠᱵᱟᱨᱮ ᱯᱷᱩᱞᱯᱷᱤᱞ ᱱᱤᱨᱟᱯᱚᱛᱛᱟ, ᱡᱟᱦᱟᱸ ᱚᱞᱚᱜ ᱯᱟᱲᱦᱟᱣ ᱠᱷᱚᱱ ᱟᱨᱟᱢᱵᱷᱚ ᱠᱟᱛᱮ ᱡᱚᱛᱚ ᱨᱮᱭᱟᱜ ᱵᱮᱵᱚᱥᱛᱷᱟ ᱴᱷᱤᱠ ᱴᱷᱟᱠ ᱦᱩᱭᱩᱜ ᱛᱟᱠᱚ ᱢᱟ᱾ ᱱᱚᱣᱟ ᱛᱮᱜᱮ ᱟᱞᱮ ᱯᱟᱦᱴᱟ ᱠᱷᱚᱱ ᱛᱮᱦᱮᱧ ᱢᱮᱢᱳᱨᱮᱱᱰᱟᱢ ᱞᱮ ᱮᱢ ᱠᱮᱫᱟ ᱟᱥᱟᱢ ᱵᱷᱚᱵᱚᱱ ᱴᱷᱮᱱ᱾ ᱟᱥᱟᱢ ᱵᱷᱚᱵᱚᱱ ᱨᱮ ᱮᱢ ᱠᱟᱛᱮ ᱱᱚᱣᱟ ᱪᱤᱴᱷᱤ ᱟᱞᱮᱭᱟᱜ ᱡᱟᱦᱟᱸ ᱰᱤᱢᱟᱱᱰ, ᱟᱵᱚᱣᱟᱜ ᱡᱟᱦᱟᱸ ᱰᱤᱢᱟᱱᱰ, ᱱᱚᱣᱟ ᱰᱤᱢᱟᱱᱰ ᱟᱥᱟᱢ ᱥᱚᱨᱠᱟᱨ ᱴᱷᱮᱱ ᱪᱟᱞᱟᱜᱼᱟ᱾ ᱢᱟ ᱮᱱᱠᱷᱟᱱ ᱥᱟᱱᱟᱢ ᱠᱚᱜᱮ᱾ ᱠᱚᱜᱮ ᱡᱚᱦᱟᱨ᱾ ᱛᱮᱦᱮᱧ ᱯᱷᱳᱨᱟᱢ ᱠᱷᱚᱡ, ᱤᱭᱩᱯᱷᱟ ᱠᱷᱚᱡ ᱛᱮᱦᱮᱧ ᱱᱚᱣᱟ ᱟᱥᱟᱢ ᱵᱷᱚᱵᱚᱱ ᱨᱮ ᱠᱳᱞᱠᱟᱛᱟ ᱥᱚᱞᱴ ᱞᱮᱠ ᱨᱮ ᱛᱮᱦᱮᱧ ᱢᱤᱫᱴᱮᱱ ᱯᱨᱚᱛᱤᱱᱤᱫᱷᱤᱢᱩᱞᱚᱠ ᱰᱮᱯᱩᱴᱮᱥᱚᱱ ᱛᱟᱦᱮᱸ ᱠᱟᱱᱟ᱾ ᱱᱚᱣᱟ ᱯᱨᱚᱛᱤᱱᱤᱫᱷᱤᱢᱩᱞᱚᱠ ᱰᱮᱯᱩᱴᱮᱥᱚᱱ ᱨᱮ ᱟᱥᱟᱢ ᱨᱮᱱᱟᱜ ᱡᱟ ᱯᱚᱨᱤᱥᱛᱷᱤᱛᱤ, 19 ᱛᱟᱹᱨᱤᱠᱷ ᱡᱟᱦᱟᱸ ᱜᱷᱚᱴᱚᱱᱟ ᱜᱷᱚᱴᱟᱣ ᱠᱟᱱᱟ, ᱡᱟᱦᱟᱸ ᱠᱚ ᱡᱮᱨᱮᱫ ᱟᱠᱟᱫ ᱠᱚᱣᱟ ᱠᱚ, ᱚᱲᱟᱜ ᱠᱚ ᱨᱟᱹᱯᱩᱫ ᱟᱠᱟᱫᱟ, ᱡᱮᱨᱮᱫ ᱟᱠᱟᱫᱟ ᱠᱚ, ᱠᱩᱢᱵᱽᱲᱩ ᱟᱠᱟᱫᱟ ᱠᱚ, ᱯᱞᱟᱥ ᱫᱟᱞ ᱠᱚ ᱡᱚᱢ ᱟᱠᱟᱫᱟ᱾ ᱚᱱᱛᱮ ᱨᱮᱦᱚᱸ ᱥᱚᱨᱠᱟᱨ ᱟᱵᱟᱨ ᱯᱟᱞᱴᱟ ᱜᱮ ᱮᱨᱮᱥᱴ ᱟᱠᱟᱫ ᱠᱚᱣᱟ, 19 ᱡᱚᱱ ᱮᱨᱮᱥᱴ ᱢᱮᱱᱟᱜ ᱠᱚᱣᱟ ᱱᱤᱛᱚᱜ, ᱟᱥᱟᱢ ᱥᱚᱨᱠᱟᱨ ᱮᱨᱮᱥᱴ ᱟᱠᱟᱫ ᱠᱚᱣᱟ᱾ ᱱᱩᱠᱩ ᱡᱟᱦᱟᱸᱭ ᱵᱚᱰᱚ ᱡᱟᱹᱛᱤ ᱥᱚᱸᱜᱮ ᱠᱚ ᱞᱟᱹᱲᱦᱟᱹᱭ ᱠᱟᱱᱟ, ᱵᱚᱰᱚ ᱡᱟᱹᱛᱤ ᱫᱚ ᱵᱟᱝ, ᱱᱤᱭᱟᱹ ᱫᱚ ᱯᱩᱨᱟᱹ 1996-94 ᱥᱟᱞ ᱠᱷᱚᱱ ᱱᱚᱣᱟ ᱞᱟᱹᱲᱦᱟᱹᱭ ᱪᱟᱞᱟᱣ ᱦᱤᱡᱩᱜ ᱠᱟᱱᱟ᱾ ᱱᱚᱣᱟ ᱠᱚ ᱤᱫᱤ ᱠᱟᱛᱮᱫ ᱜᱮᱞᱮ ᱜᱟᱞᱢᱟᱨᱟᱣ ᱠᱮᱫᱟ ᱱᱚᱰᱮ ᱟᱥᱟᱢ ᱵᱷᱚᱵᱚᱱ ᱨᱮᱱ ᱡᱟᱦᱟᱸᱭ ᱱᱤᱛᱚᱜ ᱟᱫᱷᱤᱠᱟᱨᱤᱠ ᱢᱮᱱᱟᱭᱟ ᱱᱚᱰᱮ, ᱱᱩᱭ ᱥᱟᱶ ᱟᱹᱰᱤ ᱜᱷᱟᱹᱲᱤᱡ ᱜᱮ ᱜᱟᱞᱢᱟᱨᱟᱣ ᱦᱩᱭᱱᱟ, ᱟᱫᱷ ᱜᱷᱚᱱᱴᱟ ᱞᱮᱠᱟ ᱜᱟᱞᱢᱟᱨᱟᱣ ᱦᱩᱭᱱᱟ᱾ ᱛᱚ ᱜᱟᱞᱢᱟᱨᱟᱣ ᱠᱟᱛᱮ ᱡᱟᱦᱟᱸ ᱵᱩᱡᱷᱟᱹᱣ ᱮᱱᱟ, ᱱᱩᱭ ᱱᱚᱰᱮᱱᱤᱡ ᱟᱫᱷᱤᱠᱟᱨᱤᱠ ᱱᱩᱭ ᱚᱸᱰᱮ ᱟᱥᱟᱢ ᱥᱚᱨᱠᱟᱨᱮ ᱠᱩᱞᱮᱭᱟ, ᱡᱟᱦᱟᱸ ᱫᱟᱹᱵᱤ ᱫᱟᱣᱟ ᱠᱚ ᱵᱟᱲᱟᱭ ᱦᱚᱪᱚ ᱦᱩᱭᱱᱟ᱾ ᱚᱱᱟ ᱥᱟᱶᱛᱮ ᱵᱟᱲᱟᱭ ᱦᱚᱪᱚ ᱦᱩᱭᱱᱟ ᱡᱮ ᱟᱥᱟᱢ ᱥᱚᱨᱠᱟᱨ ᱥᱟᱶ ᱠᱳᱱᱳ ᱨᱚᱠᱚᱢ ᱡᱮ ᱫᱩᱲᱩᱵ ᱜᱟᱱᱚᱜᱼᱟ ᱥᱮ ᱵᱟᱝ ᱜᱟᱱᱚᱜᱼᱟ, ᱡᱮ ᱡᱟᱦᱟᱸ ᱦᱟᱱᱮ 90 ᱫᱚᱥᱚᱠ ᱠᱷᱚᱱ ᱛᱮᱦᱮᱧ 2026 ᱨᱮ ᱛᱤᱸᱜᱩ ᱠᱟᱛᱮ ᱡᱟᱦᱟᱸ ᱜᱷᱚᱴᱚᱱᱟ ᱜᱷᱚᱴᱟᱣ ᱛᱮᱜᱮ ᱪᱟᱞᱟᱜ ᱠᱟᱱᱟ, ᱱᱚᱣᱟ ᱫᱚ ᱯᱚᱨᱚᱵᱚᱨᱛᱤ ᱠᱷᱮᱛᱨᱮ ᱱᱚᱝᱠᱟ ᱡᱩᱫᱤ ᱪᱟᱞᱟᱜᱼᱟ, ᱛᱟᱦᱚᱞᱮ ᱚᱸᱰᱮᱱ ᱠᱚ ᱟᱹᱫᱤᱵᱟᱹᱥᱤ, ᱥᱟᱶᱛᱟᱞ ᱟᱹᱫᱤᱵᱟᱹᱥᱤ ᱠᱤᱱᱛᱩ ᱵᱟᱠᱚ ᱴᱤᱠᱟᱹᱣ ᱛᱟᱦᱮᱸ ᱫᱟᱲᱮᱭᱟᱜᱼᱟ, ᱱᱚᱝᱠᱟ ᱯᱚᱥᱪᱤᱢ ᱵᱟᱝᱞᱟ ᱨᱮᱱ ᱜᱚᱱᱚ ᱥᱚᱝᱜᱚᱴᱷᱚᱱ ᱠᱚᱞᱮ ᱢᱚᱱᱮᱭᱮᱫ ᱠᱟᱱᱟ᱾ ᱛᱚ ᱱᱚᱣᱟ ᱜᱮ ᱵᱟᱲᱟᱭ ᱦᱚᱪᱚ ᱦᱩᱭᱱᱟ᱾ ᱚᱛᱚᱭᱮᱵ ᱡᱮ ᱚᱸᱰᱮᱱ ᱥᱚᱨᱠᱟᱨ ᱥᱚᱸᱜᱮ ᱥᱛᱷᱟᱭᱤ ᱵᱷᱟᱵᱮ ᱠᱳᱱᱳ ᱥᱚᱢᱚᱥᱥᱟ ᱥᱚᱢᱟᱫᱷᱟᱱ ᱠᱚᱨᱟᱣ ᱜᱟᱱᱚᱜᱼᱟ ᱥᱮ ᱵᱟᱝ, ᱱᱚᱣᱟ ᱤᱫᱤ ᱠᱟᱛᱮ ᱩᱱᱤ ᱟᱥᱥᱟᱥ ᱮ ᱮᱢ ᱠᱟᱫᱟ ᱡᱮ CM ᱞᱮᱵᱮᱞ ᱨᱮ ᱡᱟᱦᱟᱸᱭ ᱥᱚᱸᱜᱮ ᱦᱚᱭ, CM ᱥᱚᱸᱜᱮ ᱠᱤᱝᱵᱟ CM ᱞᱮᱵᱮᱞ ᱨᱮ ᱡᱟᱦᱟᱸᱭ ᱠᱳᱱᱳ ᱥᱮᱠᱨᱮᱴᱟᱨᱤ ᱞᱮᱵᱮᱞ ᱥᱚᱸᱜᱮ, ᱯᱨᱤᱱᱥᱤᱯᱟᱞ ᱥᱮᱠᱨᱮᱴᱟᱨᱤ ᱥᱚᱸᱜᱮ ᱦᱩᱭ ᱫᱟᱲᱮᱭᱟᱜᱼᱟ, ᱪᱤᱯ ᱥᱮᱠᱨᱮᱴᱟᱨᱤ ᱥᱚᱸᱜᱮ ᱦᱩᱭ ᱫᱟᱲᱮᱭᱟᱜᱼᱟ, ᱱᱚᱝᱠᱟ ᱢᱤᱫᱴᱮᱱ ᱜᱟᱞᱢᱟᱨᱟᱣ ᱞᱟᱹᱜᱤᱫ ᱟᱡ ᱮ ᱞᱟᱹᱭ ᱠᱮᱫᱟ᱾ ᱛᱚᱵᱮ ᱜᱟᱞᱢᱟᱨᱟᱣ ᱫᱟᱭ ᱟᱡ ᱦᱚᱸ᱾ ᱛᱚ ᱢᱮᱱ ᱠᱟᱫᱟᱭ ᱟᱯᱮ ᱦᱚᱸ ᱚᱸᱰᱮ ᱪᱤᱴᱷᱤ ᱜᱟᱞᱢᱟᱨᱟᱣ ᱯᱮ, ᱱᱩᱠᱩ ᱯᱟᱦᱴᱟ ᱥᱮᱱ ᱠᱷᱚᱱ ᱚᱸᱰᱮ ᱠᱚ ᱜᱟᱞᱢᱟᱨᱟᱣᱟ᱾ ᱛᱚ ᱱᱤᱭᱟᱹ ᱜᱮ ᱫᱟᱹᱵᱤ ᱫᱚ ᱥᱚᱨᱠᱟᱨ ᱚᱸᱰᱮᱱᱤᱡ ᱯᱟᱞᱴᱟᱭ ᱮᱨᱮᱥᱴ ᱮᱫ ᱠᱚᱣᱟ ᱥᱟᱶᱛᱟᱞ ᱟᱹᱫᱤᱵᱟᱹᱥᱤ ᱠᱚ, ᱩᱱᱠᱩ ᱪᱷᱟᱲ ᱮ ᱮᱢᱟ ᱠᱚ᱾ ᱚᱠᱟ ᱴᱷᱮᱱ ᱵᱟ ᱚᱠᱟ ᱴᱷᱮᱱ ᱯᱚᱞᱤᱴᱤᱠᱮᱞ ᱨᱮᱭᱟᱜ ᱢᱤᱫᱴᱮᱱ ᱪᱷᱟᱭᱟ ᱧᱮᱞ ᱧᱟᱢᱚᱜ ᱠᱟᱱᱟ, ᱱᱚᱣᱟ ᱮᱠᱮᱵᱟᱨᱮ ᱠᱟᱢᱢᱚ ᱵᱟᱝ ᱠᱟᱱᱟ᱾ ᱱᱚᱣᱟ ᱡᱩᱫᱤ ᱦᱩᱭᱩᱜᱼᱟ, ᱯᱚᱨᱚᱵᱚᱨᱛᱤ ᱠᱷᱮᱛᱨᱮ ᱡᱚᱭᱮᱱᱴ ᱯᱷᱳᱨᱟᱢ ᱵᱟ ᱤᱭᱩᱯᱷᱟ ᱛᱷᱤᱨ ᱵᱟᱭ ᱛᱟᱦᱮᱱᱟ, ᱮᱠᱫᱚᱢ ᱯᱩᱨᱟᱹ ᱯᱚᱨᱚᱵᱚᱨᱛᱤ ᱠᱷᱮᱛᱨᱮ ᱯᱩᱨᱟᱹ ᱟᱥᱟᱢ ᱪᱮᱛᱟᱱ ᱨᱮ ᱞᱟᱹᱲᱦᱟᱹᱭ ᱮ ᱯᱷᱮᱰᱚᱜᱼᱟ᱾ ᱡᱚᱦᱟᱨ᱾